ᱦᱳᱥᱴᱮᱞ ᱞᱟᱭᱤᱯᱷ ᱯᱨᱚᱛᱛᱮᱠ ᱫᱤᱱ ᱢᱤᱫ ᱞᱮᱠᱟ ᱜᱮ ᱵᱤᱛᱟᱹᱣ ᱪᱟᱞᱟᱜᱼᱟ᱾ ᱥᱮᱛᱟᱜ ᱨᱮ ᱵᱮᱨᱮᱫ, ᱛᱩᱯᱩ, ᱡᱚᱢ, ᱫᱮᱱ ᱠᱞᱟᱥ ᱪᱟᱞᱟᱜ, ᱟᱨᱦᱚᱸ ᱨᱩᱢ ᱦᱮᱡ ᱨᱩᱣᱟᱹᱲ᱾ ᱚᱠᱟ ᱚᱠᱟ ᱫᱤᱱ ᱫᱚ ᱵᱤᱠᱮᱞ ᱵᱮᱞᱟ ᱜᱟᱛᱮ ᱠᱚ ᱥᱟᱞᱟᱜ ᱠᱟᱹᱴᱤᱡ ᱵᱟᱡᱟᱨ ᱥᱮᱫ ᱩᱰᱩᱠᱚᱜ᱾ ᱟᱞᱮᱭᱟᱜ ᱞᱟᱭᱤᱯᱷ ᱫᱤᱱᱟᱹᱢ ᱫᱤᱱ ᱢᱤᱫ ᱨᱤᱫᱤᱢ ᱛᱮ ᱵᱤᱛᱟᱹᱣ ᱪᱟᱞᱟᱜ ᱨᱮᱦᱚᱸ, ᱚᱠᱟ ᱡᱚᱠᱷᱚᱱ ᱫᱚ ᱢᱚᱞᱚᱝ ᱟᱹᱪᱩᱨ ᱜᱚᱫᱚᱜ ᱜᱮᱛᱟᱞᱮᱭᱟ᱾ ᱩᱱᱫᱚ ᱜᱟᱛᱮ ᱠᱚ ᱥᱟᱞᱟᱜ ᱢᱤᱫ ᱛᱮ ᱱᱚᱣᱟ ᱮᱠᱜᱷᱮᱭᱮᱢᱤ ᱞᱟᱭᱤᱯᱷ ᱠᱷᱚᱱ ᱠᱟᱹᱴᱤᱡ ᱵᱟᱦᱨᱮ ᱥᱮᱫ ᱞᱮ ᱩᱰᱩᱠᱚᱜ ᱜᱮᱭᱟ᱾ ᱩᱱᱫᱚ ᱚᱱᱟ ᱚᱠᱛᱚ, ᱚᱱᱟ ᱫᱤᱱ ᱫᱚ ᱦᱩᱭᱩᱜ ᱛᱟᱞᱮᱭᱟ ᱟᱞᱮᱭᱟᱜ ᱠᱩᱠᱢᱩ ᱞᱮᱠᱟ᱾ ᱚᱱᱟ ᱚᱠᱛᱚ, ᱚᱱᱟ ᱫᱤᱱ, ᱚᱱᱟ ᱠᱩᱠᱢᱩ ᱱᱚᱜᱼᱚᱭ ᱡᱮ ᱯᱟᱨᱚᱢ ᱪᱟᱞᱟᱜ ᱠᱟᱱᱟ, ᱟᱫᱚ ᱛᱤᱥ ᱦᱚᱸ ᱫᱚᱦᱲᱟ ᱛᱮ ᱵᱟᱝ ᱨᱩᱣᱟᱹᱲᱟ᱾ ᱵᱟᱲᱟᱭ ᱯᱮ, ᱱᱤᱛᱚᱜ ᱫᱚ ᱟᱞᱮ ᱡᱚᱛᱚ ᱦᱚᱲ ᱜᱮ ᱟᱹᱰᱤ ᱵᱮᱥᱛᱚ᱾ ᱮᱱᱛᱮ ᱨᱮᱦᱚᱸ ᱦᱚᱞᱟ ᱢᱟᱡᱟᱱ ᱵᱮᱲᱟ ᱤᱧ, ᱳᱯᱮᱞᱟ, ᱢᱤᱱᱚᱛᱤ ᱠᱟᱹᱴᱤᱡ ᱵᱟᱡᱟᱨ ᱥᱮᱫ ᱞᱮ ᱩᱰᱩᱠ ᱞᱮᱱᱟᱞᱮ ᱫᱤᱱᱟᱹᱢ ᱫᱤᱱ ᱵᱮᱣᱦᱟᱨ ᱞᱟᱹᱜᱤᱫ ᱡᱤᱱᱤᱥ ᱠᱚ ᱠᱤᱨᱤᱧ᱾ ᱵᱟᱲᱟᱭᱟᱯᱮ, ᱱᱤᱭᱟᱹ ᱵᱟᱨ ᱫᱚ ᱤᱧᱟᱹᱜ ᱨᱳᱡᱽᱜᱟᱨ ᱴᱟᱠᱟ ᱛᱮᱜᱮ ᱤᱧᱟᱹᱜ ᱠᱷᱚᱨᱚᱪ ᱤᱧ ᱪᱟᱞᱟᱣ ᱮᱫᱟ᱾ ᱦᱟᱱᱮ ᱡᱟᱦᱟᱸ ᱱᱟᱴᱚᱠ ᱨᱮ ᱥᱨᱮᱥᱴᱷᱚ ᱚᱵᱷᱤᱱᱮᱛᱨᱤ ᱥᱤᱨᱯᱟᱹᱧ ᱧᱟᱢ ᱞᱮᱫᱟ, ᱚᱱᱟ ᱴᱟᱠᱟ ᱠᱷᱚᱱ ᱠᱤᱪᱷᱩ ᱫᱚ ᱜᱚᱜᱚᱧ ᱮᱢᱟᱫᱮᱭᱟ ᱟᱨ ᱠᱤᱪᱷᱩ ᱫᱚ ᱤᱧ ᱞᱟᱹᱜᱤᱫ ᱤᱧ ᱫᱚᱦᱚ ᱞᱮᱫᱟ᱾ ᱚᱱᱟ ᱴᱟᱠᱟ ᱠᱷᱚᱱ ᱜᱮ ᱵᱳᱭᱤᱧ ᱦᱟᱛᱟᱣ ᱠᱮᱫᱟ, ᱠᱮᱱᱴᱤᱱ ᱨᱤᱧ ᱮᱢ ᱠᱮᱫᱟ, ᱛᱟᱨᱯᱚᱨ ᱮᱠᱡᱟᱢ ᱯᱷᱚᱨᱢ ᱯᱷᱤᱞᱟᱯ ᱥᱟᱶᱛᱮ ᱡᱟᱦᱟᱸ ᱦᱟᱛ ᱠᱷᱚᱨᱪᱟ ᱠᱚᱛᱤᱧ, ᱚᱱᱟ ᱞᱟᱹᱜᱤᱫ ᱤᱧ ᱫᱚᱦᱚ ᱡᱚᱝ ᱟᱠᱟᱱᱟ᱾ ᱱᱤᱭᱟᱹ ᱵᱟᱨ ᱫᱚ ᱫᱤᱫᱤ ᱦᱚᱸ ᱠᱟᱹᱴᱤᱡ ᱮ ᱨᱟᱣᱟᱞ ᱧᱚᱜ ᱟᱠᱟᱱᱟᱭ, ᱵᱟᱝᱠᱷᱟᱱ ᱤᱧᱟᱹᱜ ᱠᱷᱚᱨᱪᱟ, ᱛᱟᱨᱯᱚᱨ ᱟᱨᱚ ᱟᱡᱟᱜ ᱠᱷᱚᱨᱪᱟ, ᱚᱱᱟ ᱵᱮᱜᱚᱨ ᱚᱲᱟᱜ ᱥᱚᱝᱥᱟᱨ ᱨᱮᱭᱟᱜ ᱠᱷᱚᱨᱪᱟ ᱮᱢ ᱮᱢ ᱛᱮ ᱵᱮᱪᱟᱨᱟᱭ ᱦᱤᱢᱥᱤᱢ ᱜᱚᱫᱚᱜ ᱜᱮᱭᱟᱭ᱾ ᱢᱮᱱᱠᱷᱟᱱ ᱯᱚᱨᱮᱨ ᱵᱟᱨ ᱠᱷᱚᱱᱟᱜ ᱦᱚᱭᱛᱳ ᱟᱨᱦᱚᱸ ᱪᱟᱯ ᱨᱮ ᱧᱩᱨᱩᱜ ᱟᱭ, ᱠᱟᱨᱚᱱ ᱴᱟᱠᱟ ᱢᱟ ᱪᱟᱵᱟᱜ ᱟᱨ ᱤᱧᱟᱹᱜ ᱢᱟ ᱱᱚᱝᱠᱟ ᱪᱮᱫ ᱨᱳᱡᱽᱜᱟᱨ ᱦᱚᱸ ᱵᱟᱹᱱᱩᱜ ᱛᱤᱧᱟᱹ᱾ ᱯᱟᱨᱴ ᱴᱟᱭᱤᱢ ᱡᱚᱵ ᱠᱚᱧ ᱯᱟᱸᱡᱟᱭᱮᱫᱟ ᱵᱟᱲᱟᱭ ᱯᱮ, ᱢᱮᱱᱠᱷᱟᱱ ᱴᱟᱭᱤᱢ ᱵᱟᱝ ᱢᱤᱞᱟᱹᱜ ᱠᱟᱱ ᱛᱤᱧᱟᱹ, ᱠᱟᱨᱚᱱ ᱠᱞᱟᱥ ᱠᱚ ᱢᱮᱱᱟᱜᱼᱟ, ᱟᱨᱦᱚᱸ ᱦᱳᱥᱴᱮᱞ ᱛᱚ ᱩᱰᱩᱠ ᱵᱚᱞᱚᱜ ᱯᱨᱚᱵᱞᱮᱢ᱾ ᱛᱚ ᱡᱟᱠ ᱜᱮ, ᱟᱥᱤᱥᱟᱹᱧ ᱯᱮ ᱡᱟᱛᱮ ᱤᱧ ᱦᱚᱸ ᱤᱧᱟᱹᱜ ᱡᱟᱸᱜᱟ ᱛᱤᱧ ᱛᱤᱸᱜᱩ ᱠᱮᱴᱮᱡ ᱫᱟᱲᱮᱭᱟᱜ ᱢᱟ, ᱤᱧ ᱜᱚᱜᱚ, ᱤᱧ ᱫᱤᱫᱤ, ᱤᱧ ᱦᱚᱯᱚᱱ ᱴᱟ ᱛᱟᱠᱚ ᱯᱟᱥ ᱨᱮ ᱱᱚᱝᱠᱟ ᱠᱟᱹᱴᱤᱡ ᱠᱟᱹᱴᱤᱡ ᱤᱧ ᱛᱤᱸᱜᱩ ᱫᱟᱲᱮᱭᱟᱜ ᱢᱟ᱾